ᱥᱟᱞᱠᱷᱟᱱ ᱥᱩᱭᱟᱹ ᱜᱮ ᱪᱤᱠᱤ ᱵᱟᱹᱭᱨᱤ ᱫᱷᱚᱨᱚᱢ ᱜᱟᱱᱰᱟᱨ ᱫᱚ᱾ ᱚᱞᱪᱤᱠᱤ ᱵᱤᱨᱳᱫᱷᱤ ᱤᱫᱤ ᱠᱟᱛᱮ ᱵᱷᱤᱰᱤᱭᱳ ᱪᱮᱫᱟᱜ ᱵᱟᱢ ᱵᱮᱱᱟᱣᱮᱜᱼᱟ? ᱭᱟ, ᱥᱟᱞᱠᱷᱟᱱ ᱢᱩᱨᱢᱩ ᱜᱮ ᱵᱤᱨᱳᱫᱷ ᱠᱮᱫ ᱮ, ᱟᱯᱮᱭᱤᱡ ᱜᱩᱨᱩ ᱜᱮ, ᱟᱯᱮᱭᱤᱡ ᱡᱤᱣᱤᱫ ᱵᱚᱸᱜᱟ ᱜᱮ᱾ ᱱᱩᱭ ᱤᱫᱤ ᱠᱟᱛᱮ ᱟᱯᱮ ᱨᱚᱲ ᱯᱮᱥᱮ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱫᱤᱭᱟᱹᱣᱲᱟ ᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨᱯᱟ ᱫᱟᱲᱟᱝ ᱵᱷᱤᱰᱤᱭᱳ ᱨᱮᱫᱚ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ ᱥᱟᱞᱠᱷᱟᱱ ᱢᱩᱨᱢᱩᱣᱟᱜ ᱛᱟᱭᱚᱢ ᱢᱟᱲᱟᱝ ᱵᱷᱤᱛᱤᱨ ᱵᱟᱦᱮᱨ ᱠᱟᱛᱷᱟ, ᱡᱟᱦᱟᱸ ᱫᱚ ᱦᱚᱞᱟᱱᱚᱜ ᱢᱤᱫ ᱵᱷᱤᱰᱤᱭᱳ ᱟᱯᱮ ᱠᱚ ᱛᱟᱞᱟᱛᱮᱧ ᱥᱚᱫᱚᱨ ᱥᱟᱢᱟᱝ ᱟᱠᱟᱫ ᱛᱟᱵᱚᱱᱟ, ᱡᱟᱦᱟᱸ ᱫᱚ ᱡᱚᱛᱚ ᱜᱮᱯᱮ ᱧᱮᱞ ᱟᱠᱟᱫ ᱛᱟᱵᱚᱱᱟ᱾ ᱟᱨ ᱡᱟᱦᱟᱸᱭ ᱠᱚ ᱵᱟᱯᱮ ᱧᱮᱞ ᱟᱠᱟᱫ ᱠᱷᱟᱱ ᱧᱮᱞ ᱛᱟᱵᱚᱱ ᱯᱮ, ᱡᱟᱦᱟᱸ ᱫᱚ ᱦᱚᱞᱟᱱᱟᱜ ᱵᱷᱤᱰᱤᱭᱳ ᱨᱮᱱᱟᱜ ᱧᱩᱛᱩᱢ ᱫᱚ ᱛᱟᱦᱮᱸ ᱠᱟᱱᱟ ᱥᱟᱞᱠᱷᱟᱱ ᱢᱩᱨᱢᱩ ᱞᱚᱦᱚᱢᱚᱜ ᱛᱟᱭᱚᱢ ᱜᱮ ᱥᱟᱶᱛᱟ, ᱥᱚᱢᱟᱡᱽ, ᱡᱟᱹᱛᱤ, ᱫᱷᱚᱨᱚᱢ ᱟᱨ ᱚᱞᱪᱤᱠᱤ ᱞᱟᱦᱟ ᱥᱮᱫ ᱞᱟᱦᱟᱱᱛᱤᱜᱼᱟ ᱢᱮᱱᱛᱮ ᱱᱚᱝᱠᱟᱱᱟᱜ ᱪᱤᱛᱟᱹᱨ, ᱱᱚᱝᱠᱟᱱᱟᱜ ᱵᱷᱤᱰᱤᱭᱳ ᱟᱯᱮ ᱠᱚ ᱥᱟᱢᱟᱝ ᱨᱮ ᱥᱚᱫᱚᱨ ᱥᱟᱢᱟᱝ ᱟᱠᱟᱱᱟ᱾ ᱟᱨ ᱚᱱᱟ ᱵᱷᱤᱰᱤᱭᱳ ᱨᱮᱜᱮ ᱥᱟᱹᱜᱩᱱ ᱥᱩᱯᱟᱹᱲᱤ ᱯᱮᱨᱮᱡ ᱞᱚᱴᱟ ᱫᱟᱜ ᱞᱮᱠᱟ ᱠᱟᱛᱷᱟ ᱫᱚᱲᱚᱢ ᱛᱟᱦᱮᱸ ᱠᱟᱱᱟ ᱡᱮ ᱦᱤᱡᱩᱜ ᱠᱟᱱ ᱵᱷᱤᱰᱤᱭᱳ ᱨᱮ ᱥᱟᱞᱠᱷᱟᱱ ᱢᱩᱨᱢᱩ ᱤᱫᱤ ᱠᱟᱛᱮ ᱵᱷᱤᱛᱤᱨ ᱵᱟᱦᱮᱨ ᱛᱟᱭᱚᱢ ᱢᱟᱲᱟᱝ ᱠᱟᱛᱷᱟ ᱥᱟᱱᱟᱢᱟᱜ ᱤᱧ ᱞᱟᱹᱭ ᱟᱯᱮᱭᱟ ᱢᱮᱱᱛᱮ᱾ ᱛᱚᱵᱮ ᱫᱮᱞᱟ ᱵᱚᱱ ᱚᱱᱟ ᱥᱟᱞᱠᱷᱟᱱ ᱢᱩᱨᱢᱩ ᱤᱫᱤ ᱠᱟᱛᱮ ᱜᱮ ᱱᱚᱣᱟ ᱵᱷᱤᱰᱤᱭᱳ ᱨᱮᱫᱚ ᱵᱚ ᱪᱚᱨᱪᱟ ᱧᱚᱜᱟ᱾ ᱛᱚᱵᱮ ᱩᱱᱤ ᱥᱟᱞᱠᱷᱟᱱ ᱢᱩᱨᱢᱩᱣᱟᱜ ᱠᱟᱛᱷᱟᱧ ᱨᱚᱲ ᱠᱟᱱᱟ, ᱡᱟᱦᱟᱸᱭ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱡᱤᱣᱤᱫ ᱵᱚᱸᱜᱟ ᱢᱮᱱᱛᱮ ᱠᱚ ᱪᱷᱟᱹᱴᱭᱟᱹᱨᱮ ᱠᱟᱱᱟ᱾ ᱩᱱᱤ ᱥᱟᱞᱠᱷᱟᱱ ᱢᱩᱨᱢᱩᱣᱟᱜ ᱠᱟᱛᱷᱟᱧ ᱨᱚᱲ ᱠᱟᱱᱟ, ᱡᱟᱦᱟᱸᱭ ᱥᱟᱞᱠᱷᱟᱱ ᱢᱩᱨᱢᱩ ᱢᱟᱹᱡᱷᱤ ᱯᱟᱨᱜᱟᱱᱟ ᱦᱟᱱᱛᱮ ᱠᱚ ᱱᱤᱢ ᱰᱷᱟᱹᱨᱣᱟᱹᱜ ᱟᱫᱮ ᱛᱟᱦᱮᱸᱫ᱾ ᱩᱱᱤ ᱥᱟᱞᱠᱷᱟᱱ ᱢᱩᱨᱢᱩᱣᱟᱜ ᱠᱟᱛᱷᱟᱧ ᱨᱚᱲ ᱠᱟᱱᱟ, ᱡᱟᱦᱟᱸᱭ ᱫᱚ ᱢᱟᱹᱡᱷᱤ ᱯᱟᱨᱜᱟᱱᱟ ᱠᱚ ᱥᱟᱞᱟᱜ ᱵᱟᱭ ᱛᱩᱞᱩᱡᱚᱜᱼᱟ, ᱵᱟᱭ ᱛᱩᱞᱟᱹᱡᱚᱠᱷᱟᱜᱼᱟ, ᱵᱟᱭ ᱢᱮᱥᱟᱜᱼᱟ, ᱵᱟᱭ ᱯᱚᱴᱟᱣᱜᱼᱟ᱾ ᱩᱱᱤ ᱥᱟᱞᱠᱷᱟᱱ ᱢᱩᱨᱢᱩᱣᱟᱜ ᱠᱟᱛᱷᱟ ᱜᱤᱧ ᱨᱚᱲ ᱠᱟᱱᱟ᱾ ᱩᱱᱤ ᱥᱟᱞᱠᱷᱟᱱ ᱢᱩᱨᱢᱩᱣᱟᱜ ᱠᱟᱛᱷᱟ ᱜᱮ ᱟᱯᱮ ᱥᱟᱱᱟᱢ ᱠᱚᱧ ᱞᱟᱹᱭ ᱟᱯᱮ ᱠᱟᱱ ᱛᱟᱵᱚᱱᱟ᱾ ᱛᱚᱵᱮ ᱥᱟᱞᱠᱷᱟᱱ ᱢᱩᱨᱢᱩᱣᱟᱜ ᱪᱚᱨᱪᱟ, ᱥᱟᱞᱠᱷᱟᱱ ᱢᱩᱨᱢᱩ ᱧᱩᱛᱩᱢ ᱛᱮ ᱱᱤᱛᱚᱜ ᱠᱟᱛᱷᱟ ᱨᱚᱲ ᱨᱟᱠᱟᱵ ᱞᱮᱠᱷᱟᱱ ᱟᱹᱰᱤ ᱦᱤᱨᱠᱷᱟᱹ ᱜᱮ ᱵᱩᱡᱷᱟᱹᱜ ᱠᱟᱱᱟ᱾ ᱥᱟᱞᱠᱷᱟᱱ ᱢᱩᱨᱢᱩᱣᱟᱜ ᱪᱮᱦᱨᱟ ᱢᱚᱦᱚᱨ ᱢᱩᱴᱷᱟᱹᱱ ᱧᱮᱞ ᱞᱮᱠᱷᱟᱱ ᱟᱡᱟᱜ ᱢᱚᱦᱚᱨ ᱢᱩᱴᱷᱟᱹᱱ ᱨᱮ ᱛᱷᱩ ᱠᱷᱟᱨᱟᱜ ᱜᱮ ᱥᱟᱱᱟ ᱠᱟᱱᱟ᱾ ᱥᱟᱞᱠᱷᱟᱱ ᱢᱩᱨᱢᱩ ᱡᱤᱣᱤᱫ ᱵᱚᱸᱜᱟ᱾ ᱥᱟᱶᱛᱟ ᱥᱚᱢᱟᱡᱽ ᱡᱟᱹᱛᱤ ᱫᱷᱚᱨᱚᱢ ᱱᱟᱯᱟᱭ ᱱᱤᱨᱚᱲ ᱛᱟᱦᱮᱱ ᱛᱩᱞᱩᱡ ᱢᱤᱫᱴᱟᱝ ᱥᱚᱝᱜᱚᱴᱷᱚᱱ ᱛᱟᱞᱟᱛᱮ, ᱥᱚᱝᱜᱚᱴᱷᱚᱱ ᱛᱩᱞᱩᱡ ᱛᱮ, ᱥᱚᱝᱜᱚᱴᱷᱚᱱ ᱨᱮᱱᱟᱜ ᱠᱟᱹᱢᱤ ᱦᱤᱥᱟᱹᱵ ᱛᱮ ᱟᱵᱚᱣᱟᱜ ᱥᱟᱶᱛᱟ ᱥᱚᱢᱟᱡᱽ ᱨᱮᱱᱟᱜ ᱟᱹᱨᱤᱪᱟᱹᱞᱤ ᱚᱫᱚᱞ ᱵᱚᱫᱚᱞ ᱪᱟᱵᱟ ᱠᱮᱜᱼᱟ᱾ ᱟᱵᱚᱣᱟᱜ ᱱᱚᱣᱟ ᱡᱟᱦᱟᱸ ᱛᱤᱱᱟᱹᱜ ᱜᱮ ᱢᱮᱱᱟᱜ ᱰᱟᱸᱰᱚᱢ ᱵᱟᱨᱚᱱ, ᱱᱚᱣᱟ ᱠᱚ ᱢᱩᱪᱟᱹᱫᱚᱜ ᱨᱮᱱᱟᱜ ᱠᱩᱨᱩᱢᱩᱴᱩ ᱢᱮᱱᱟᱜ ᱟᱠᱟᱫ ᱛᱟᱭᱟ ᱱᱤᱛ ᱫᱷᱟᱹᱵᱤᱡ ᱦᱚᱸ᱾ ᱛᱚᱵᱮ ᱥᱟᱞᱠᱷᱟᱱ ᱢᱩᱨᱢᱩᱣᱟᱜ ᱠᱟᱛᱷᱟ ᱢᱟᱯᱮ ᱟᱸᱡᱚᱢ ᱟᱠᱟᱫ ᱜᱮᱭᱟ᱾ ᱦᱚᱞᱟ ᱢᱟᱫᱷᱮᱨ ᱠᱷᱚᱱ ᱟᱹᱰᱤ ᱫᱤᱱ ᱠᱷᱚᱱ ᱪᱚᱨᱪᱟ ᱪᱟᱞᱟᱜ ᱠᱟᱱᱟ, ᱥᱟᱞᱠᱷᱟᱱ ᱢᱩᱨᱢᱩ ᱛᱤᱱᱟᱹᱜ ᱜᱟᱱ ᱪᱚᱠᱚ ᱦᱟᱹᱢᱵᱩᱫ ᱟᱠᱟᱫᱮ ᱜᱮᱭᱟ᱾ ᱥᱟᱞᱠᱷᱟᱱ ᱢᱩᱨᱢᱩ ᱵᱟᱹᱲᱤᱡ ᱮ ᱢᱮᱱ ᱟᱠᱟᱫ ᱨᱮᱦᱚᱸ ᱩᱱᱤ ᱫᱚᱠᱚ ᱥᱟᱨᱦᱟᱣ ᱟᱠᱟᱫᱮ ᱜᱮᱭᱟ᱾ ᱥᱟᱞᱠᱷᱟᱱ ᱢᱩᱨᱢᱩ ᱵᱟᱹᱲᱤᱡ ᱰᱟᱦᱟᱨ ᱛᱮ ᱟᱹᱭᱩᱨ ᱟᱠᱟᱫ ᱠᱚ ᱨᱮᱦᱚᱸ ᱦᱚᱲ ᱫᱚᱠᱚ ᱯᱟᱸᱡᱟ ᱟᱠᱟᱫᱮ ᱜᱮᱭᱟ᱾ ᱢᱮᱱᱠᱷᱟᱱ ᱤᱧ ᱥᱟᱶᱛᱮ ᱟᱹᱰᱤ ᱟᱭᱢᱟ ᱢᱮᱱᱟᱜ ᱟᱠᱟᱫ ᱠᱚᱣᱟ ᱱᱚᱝᱠᱟ ᱜᱮ ᱥᱟᱞᱠᱷᱟᱱ ᱢᱩᱨᱢᱩ ᱵᱤᱨᱳᱫᱷ ᱨᱮ ᱢᱮᱱᱟᱜ ᱟᱠᱟᱫ ᱠᱚ ᱛᱟᱵᱚᱱᱟ᱾ ᱛᱚᱵᱮ ᱥᱟᱞᱠᱷᱟᱱ ᱢᱩᱨᱢᱩ ᱡᱟᱦᱟᱸ ᱛᱤᱱᱟᱹᱜ ᱵᱮᱥ ᱮ ᱠᱟᱹᱢᱤᱭᱟ, ᱡᱟᱦᱟᱸ ᱛᱤᱱᱟᱹᱜ ᱵᱩᱜᱤ ᱠᱟᱹᱢᱤᱭᱟ, ᱚᱱᱟ ᱞᱟᱹᱜᱤᱫ ᱫᱚ ᱟᱹᱰᱤ ᱟᱭᱢᱟ ᱥᱟᱨᱦᱟᱣ ᱜᱮ᱾ ᱢᱮᱱᱠᱷᱟᱱ ᱟᱡᱟᱜ ᱵᱷᱩᱞ, ᱟᱡᱟᱜ ᱵᱟᱹᱲᱤᱡ ᱠᱟᱹᱢᱤ ᱨᱮᱫᱚ ᱤᱧ ᱥᱮᱫ ᱠᱷᱚᱱ ᱫᱚ ᱥᱟᱨᱦᱟᱣ ᱵᱟᱭ ᱧᱟᱢᱟ ᱢᱮᱱᱛᱮ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱵᱷᱟᱜᱽᱢᱟᱛ ᱢᱩᱨᱢᱩᱭ ᱢᱮᱱᱮᱜᱼᱟ᱾ ᱡᱟᱦᱟᱸ ᱫᱚ ᱥᱟᱞᱠᱷᱟᱱ ᱢᱩᱨᱢᱩᱣᱟᱜ ᱢᱚᱪᱟ ᱠᱷᱚᱱ ᱱᱚᱣᱟ ᱠᱟᱛᱷᱟ ᱱᱤᱛᱚᱜ ᱟᱸᱡᱚᱢᱚᱜ ᱠᱟᱱᱟ, ᱚᱞᱪᱤᱠᱤ ᱞᱟᱹᱜᱤᱫ ᱦᱚᱲ ᱯᱮ ᱜᱩᱡᱩᱜ ᱠᱟᱱᱟ, ᱦᱚᱲ ᱠᱚ ᱜᱩᱡᱩᱜ ᱠᱟᱱᱟ᱾ ᱱᱚᱝᱠᱟ ᱜᱮ ᱢᱤᱫᱴᱟᱝ ᱱᱤᱥᱲᱟᱹᱣ ᱴᱚᱴᱚᱥᱟᱜ ᱞᱮᱠᱟᱱ ᱠᱟᱛᱷᱟ ᱥᱟᱞᱠᱷᱟᱱ ᱢᱩᱨᱢᱩ ᱥᱟᱶᱛᱮ ᱟᱹᱠᱤᱱ ᱦᱟᱲᱟᱢ ᱵᱩᱰᱷᱤ ᱠᱤᱱ ᱯᱟᱹᱜᱩᱨ ᱡᱚᱝ ᱠᱟᱱᱟ᱾ ᱥᱳᱥᱟᱞ ᱢᱤᱰᱤᱭᱟ ᱨᱮ ᱫᱤᱥᱚᱢ ᱦᱚᱲ ᱠᱚᱦᱚᱸ ᱵᱚ ᱟᱸᱡᱚᱢ ᱡᱚᱝ ᱠᱟᱱᱟ᱾ ᱛᱚᱵᱮ ᱥᱟᱞᱠᱷᱟᱱ ᱢᱩᱨᱢᱩ ᱡᱟᱦᱟᱸ ᱞᱮᱠᱟᱭ ᱢᱮᱱᱮᱜᱼᱟ, ᱚᱞᱪᱤᱠᱤ ᱫᱚ ᱥᱤᱠᱠᱷᱤᱛ ᱪᱟᱹᱠᱨᱤ ᱱᱚᱠᱨᱤ ᱦᱚᱲ, ᱡᱟᱦᱟᱸᱭ ᱵᱮᱝᱠ ᱨᱮ ᱪᱟᱹᱠᱨᱤ ᱠᱟᱱᱟᱭ, ᱡᱟᱦᱟᱸᱭ ᱤᱧᱡᱤᱱᱤᱭᱟᱨ ᱟᱠᱟᱱᱟᱭ, ᱡᱟᱦᱟᱸᱭ ᱰᱟᱠᱛᱚᱨ ᱟᱠᱟᱱᱟᱭ, ᱡᱟᱦᱟᱸᱭ ᱢᱟᱨᱟᱝ ᱢᱟᱨᱟᱝ ᱥᱟᱨᱵᱷᱤᱥ ᱮᱜᱼᱟᱭ, ᱡᱟᱦᱟᱸᱭ ᱥᱤᱠᱠᱷᱤᱛ ᱟᱠᱟᱱᱟᱭ, ᱩᱱᱠᱩ ᱠᱚᱫᱚ ᱚᱞᱪᱤᱠᱤ ᱫᱚ ᱵᱟᱠᱚ ᱪᱮᱫᱚᱜ ᱠᱟᱱᱟ ᱢᱮᱱᱛᱮ ᱱᱚᱣᱟ ᱠᱟᱛᱷᱟᱭ ᱞᱟᱹᱭ ᱟᱠᱟᱱᱟ᱾ ᱛᱚᱵᱮ ᱱᱚᱣᱟ ᱠᱟᱛᱷᱟ ᱟᱡ ᱦᱚᱸ ᱵᱟᱲᱟᱭ ᱟᱠᱟᱫ ᱜᱮᱭᱟᱭ, ᱡᱮᱢᱚᱱ ᱮᱴᱟᱜ ᱡᱟᱹᱛ, ᱡᱟᱦᱟᱸ ᱫᱚ ᱮᱥᱮᱞ ᱮᱥᱮᱞ ᱫᱤᱠᱩ ᱠᱚᱦᱚᱸ ᱱᱚᱣᱟ ᱚᱞᱪᱤᱠᱤ ᱱᱤᱛᱚᱜ ᱚᱞᱚᱜ ᱨᱮ ᱢᱮᱱᱟᱜ ᱟᱠᱟᱫ ᱠᱚᱣᱟ᱾ ᱯᱷᱮᱥᱵᱩᱠ ᱨᱮ, ᱤᱭᱩᱴᱩᱵᱽ ᱨᱮ ᱱᱚᱝᱠᱟ ᱜᱮ ᱧᱮᱞᱚᱜ ᱠᱟᱱᱟ ᱟᱠᱚᱣᱟᱜ ᱪᱤᱛᱟᱹᱨ᱾ ᱢᱮᱱᱠᱷᱟᱱ ᱥᱟᱞᱠᱷᱟᱱ ᱢᱩᱨᱢᱩ ᱱᱚᱣᱟᱭ ᱢᱮᱱᱮᱜᱼᱟ, ᱚᱞᱪᱤᱠᱤ ᱠᱷᱟᱹᱛᱤᱨ ᱟᱵᱚᱨᱮᱱ ᱦᱚᱲ ᱠᱚ ᱜᱩᱡᱩᱜ ᱠᱟᱱᱟ᱾ ᱚᱞᱪᱤᱠᱤ ᱫᱚ ᱰᱟᱹᱝᱨᱤ, ᱠᱟᱰᱟ, ᱵᱷᱤᱰᱤ, ᱢᱮᱨᱚᱢ ᱜᱩᱯᱤ ᱦᱚᱲ ᱜᱮᱠᱚ ᱚᱞᱚᱜ ᱠᱟᱱᱟ, ᱟᱨ ᱵᱟᱫ ᱵᱟᱹᱠᱤ ᱥᱤᱠᱠᱷᱤᱛ ᱦᱚᱲ ᱫᱚ ᱵᱟᱝᱟ᱾ ᱛᱚᱵᱮ ᱛᱮᱦᱮᱧ ᱡᱟᱦᱟᱸᱭ ᱠᱟᱰᱟ, ᱰᱟᱹᱝᱨᱤ, ᱵᱷᱤᱰᱤ, ᱢᱮᱨᱚᱢ ᱡᱟᱦᱟᱸᱭ ᱜᱩᱯᱤ ᱠᱟᱱᱟᱭ, ᱡᱟᱦᱟᱸᱭ ᱚᱞᱚᱜ ᱠᱟᱱᱟᱭ ᱚᱞᱪᱤᱠᱤ ᱛᱮ, ᱩᱱᱠᱩ ᱠᱚ ᱤᱧᱟᱹᱜ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱵᱷᱟᱜᱽᱢᱟᱛ ᱢᱩᱨᱢᱩ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚᱵᱮ ᱛᱮᱦᱮᱧ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ, ᱟᱵᱚᱣᱟᱜ ᱤᱡᱽᱡᱚᱛ ᱟᱵᱟᱫᱤ, ᱪᱟᱥᱵᱟᱥ ᱨᱳᱡᱽᱜᱟᱨ, ᱩᱱᱠᱩ ᱦᱚᱲ ᱠᱚ ᱵᱟᱧᱪᱟᱣ ᱫᱚᱦᱚ ᱟᱠᱟᱫ, ᱡᱟᱦᱟᱸᱭ ᱫᱚ ᱠᱟᱰᱟ, ᱰᱟᱹᱝᱨᱤ, ᱵᱷᱤᱰᱤ, ᱢᱮᱨᱚᱢ ᱠᱚ ᱜᱩᱯᱤ ᱠᱟᱱᱟ, ᱜᱩᱯᱤ ᱟᱹᱜᱩ ᱟᱠᱟᱫ ᱠᱚᱣᱟ ᱠᱚ᱾ ᱥᱟᱞᱠᱷᱟᱱ ᱢᱩᱨᱢᱩ ᱱᱚᱣᱟ ᱠᱟᱛᱷᱟᱭ ᱢᱮᱱᱮᱫᱼᱟ, ᱟᱡᱟᱜ ᱥᱚᱝᱜᱚᱴᱷᱚᱱ ᱥᱮᱫ ᱠᱷᱚᱱ ᱢᱤᱫᱴᱟᱝ ᱱᱟᱨᱟ, ᱢᱤᱫᱴᱟᱝ ᱨᱚᱜᱚᱲ, ᱢᱤᱫᱴᱟᱝ ᱟᱣᱟᱡᱽ, ᱢᱤᱫᱴᱟᱝ ᱟᱲᱟᱝ ᱢᱮᱱᱟᱜ ᱛᱟᱠᱚᱣᱟ, ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱫᱤ, ᱪᱟᱥᱵᱟᱥ ᱨᱳᱡᱽᱜᱟᱨ ᱨᱮᱱᱟᱜ ᱠᱟᱛᱷᱟ, ᱱᱚᱣᱟ ᱵᱟᱧᱪᱟᱣ ᱨᱮᱱᱟᱜ ᱠᱟᱛᱷᱟ᱾ ᱛᱚᱵᱮ ᱥᱟᱞᱠᱷᱟᱱ ᱢᱩᱨᱢᱩ ᱥᱟᱶᱛᱮ ᱟᱡᱨᱮᱱ ᱪᱮᱞᱟ ᱪᱟᱢᱪᱟ ᱱᱚᱣᱟ ᱠᱟᱛᱷᱟ ᱦᱚᱸᱠᱚ ᱢᱮᱱᱟ, ᱦᱟᱯᱲᱟᱢ ᱠᱚᱣᱟᱜ ᱚᱛ ᱦᱟᱥᱟ ᱫᱚᱢ ᱞᱟᱫᱟᱢ ᱪᱮ ᱨᱟᱯᱟᱜᱟᱢ᱾ ᱛᱚᱵᱮ ᱱᱤᱛᱚᱜ ᱚᱱᱟ ᱯᱚᱭᱮᱱᱴ ᱜᱮ ᱦᱤᱡᱩᱜ ᱠᱟᱱᱟ, ᱚᱱᱟ ᱠᱟᱛᱷᱟ ᱜᱮ ᱩᱭᱦᱟᱹᱨ ᱦᱤᱡᱩᱜ ᱠᱟᱱᱟ ᱡᱮ ᱥᱟᱞᱠᱷᱟᱱ ᱢᱩᱨᱢᱩ ᱟᱨ ᱟᱡᱤᱡ ᱵᱩᱰᱷᱤ ᱥᱟᱶᱛᱮ ᱱᱚᱣᱟ ᱜᱮ ᱢᱮᱢᱮᱱ ᱥᱟᱱᱟᱭᱮᱫ ᱠᱤᱱᱟ, ᱚᱞᱪᱤᱠᱤ ᱫᱚ ᱞᱟᱫᱟᱢ ᱪᱮ ᱨᱟᱯᱟᱜᱟᱢ᱾ ᱛᱚᱵᱮ ᱚᱞᱪᱤᱠᱤ ᱵᱚᱫᱚᱞ ᱛᱮ, ᱟᱵᱚᱣᱟᱜ ᱚᱞᱪᱤᱠᱤ ᱞᱤᱯᱤ ᱵᱚᱫᱚᱞ ᱛᱮ ᱱᱤᱛᱚᱜ ᱟᱵᱚᱣᱟᱜ ᱟᱲᱟᱝ ᱜᱮ, ᱟᱵᱚᱣᱟᱜ ᱵᱷᱟᱥᱟ ᱜᱮ ᱢᱟᱨᱟᱝᱟ ᱢᱮᱱᱛᱮ ᱱᱚᱣᱟ ᱠᱟᱛᱷᱟ ᱠᱤᱱ ᱢᱮᱱᱮᱫᱼᱟ᱾ ᱵᱷᱟᱥᱟ ᱟᱨ ᱟᱲᱟᱝ, ᱟᱵᱚᱣᱟᱜ ᱱᱚᱣᱟ ᱨᱚᱲ ᱡᱩᱫᱤ ᱵᱟᱢ ᱵᱟᱧᱪᱟᱣ ᱫᱟᱲᱮᱭᱟᱜᱼᱟ, ᱮᱱᱠᱷᱟᱱ ᱞᱤᱯᱤ ᱫᱚ, ᱚᱞᱪᱤᱠᱤ ᱫᱚ ᱪᱤᱠᱟᱢ ᱵᱟᱧᱪᱟᱣᱟ, ᱱᱚᱣᱟ ᱠᱟᱛᱷᱟ ᱠᱤᱱ ᱢᱮᱱᱮᱫᱼᱟ᱾ ᱛᱚᱵᱮ ᱛᱮᱦᱮᱧ ᱟᱵᱚ ᱠᱚ ᱛᱟᱞᱟᱨᱮ ᱡᱟᱦᱟᱸ ᱛᱤᱱᱟᱹᱜ ᱜᱮ ᱟᱹᱰᱤ ᱟᱭᱢᱟ ᱥᱟᱱᱛᱟᱲ ᱦᱚᱲ ᱦᱚᱯᱚᱱ ᱢᱮᱱᱟᱜ ᱟᱠᱟᱫ ᱠᱚᱣᱟ, ᱟᱵᱚᱣᱟᱜ ᱟᱲᱟᱝ, ᱟᱵᱚᱣᱟᱜ ᱨᱚᱲ ᱠᱚ ᱦᱤᱲᱤᱧ ᱟᱠᱟᱫᱼᱟ, ᱩᱱᱠᱩ ᱤᱫᱤ ᱠᱟᱛᱮ ᱫᱚ ᱥᱟᱞᱠᱷᱟᱱ ᱢᱩᱨᱢᱩ ᱢᱤᱫ ᱢᱚᱪᱟ ᱟᱞᱟᱝ ᱵᱟᱭ ᱩᱞᱴᱟᱹᱣᱟ᱾ ᱢᱤᱫᱴᱟᱝ ᱯᱚᱫ ᱠᱟᱛᱷᱟ ᱨᱚᱲ ᱞᱟᱹᱜᱤᱫ ᱟᱞᱟᱝ ᱵᱟᱭ ᱩᱞᱴᱟᱹᱣᱟ, ᱢᱤᱫ ᱢᱚᱪᱟ ᱠᱟᱛᱷᱟ ᱵᱟᱭ ᱢᱮᱱ ᱫᱟᱲᱮᱭᱟᱜᱼᱟ ᱡᱮ ᱱᱚᱜᱼᱚᱭ ᱫᱤᱠᱩ ᱯᱩᱥᱤ ᱛᱮ ᱠᱚ ᱨᱚᱲ ᱠᱟᱱᱟ, ᱟᱵᱚᱨᱮᱱ ᱦᱚᱲ ᱠᱚ ᱰᱟᱹᱰᱤ, ᱵᱷᱤᱰᱤ, ᱮᱢᱟᱱ ᱛᱮᱢᱟᱱ, ᱡᱟᱦᱟᱸ ᱫᱚ ᱟᱵᱚᱣᱟᱜ ᱨᱚᱲ ᱟᱲᱟᱝ ᱠᱚ ᱦᱤᱲᱤᱧ ᱪᱟᱵᱟ ᱟᱠᱟᱫᱼᱟ᱾ ᱩᱱᱠᱩ ᱤᱫᱤ ᱠᱟᱛᱮ ᱫᱚ ᱥᱟᱞᱠᱷᱟᱱ ᱢᱩᱨᱢᱩ ᱵᱟᱭ ᱨᱚᱲ ᱫᱟᱲᱮᱭᱟᱜᱼᱟ᱾ ᱟᱨ ᱱᱤᱛᱚᱜ ᱚᱞᱪᱤᱠᱤ ᱡᱟᱦᱟᱸ ᱛᱤᱱᱟᱹᱜ ᱵᱤᱨᱳᱫᱷᱮᱜᱼᱟ ᱠᱚ, ᱵᱟᱹᱭᱨᱤ ᱠᱟᱱᱟ ᱠᱚ, ᱩᱱᱠᱩ ᱵᱤᱨᱳᱫᱷ ᱨᱮ ᱥᱟᱞᱠᱷᱟᱱ ᱢᱩᱨᱢᱩ ᱵᱟᱭ ᱢᱮᱱ ᱫᱟᱲᱮᱭᱟᱜᱼᱟ᱾ ᱪᱮᱫᱟᱜ ᱥᱮ ᱟᱡ ᱫᱚᱭ ᱢᱮᱱᱟ, ᱦᱚᱲ ᱡᱩᱢᱤᱫ, ᱯᱷᱚᱴ ᱡᱩᱢᱤᱫ᱾ ᱱᱤᱛᱚᱜ ᱡᱩᱫᱤ ᱡᱟᱦᱟᱸᱭ ᱚᱞᱪᱤᱠᱤ ᱵᱤᱨᱳᱫᱷᱤ ᱠᱚᱭ ᱵᱤᱨᱳᱫᱷ ᱠᱚᱣᱟ, ᱩᱱᱠᱩ ᱠᱚ ᱡᱟᱦᱟᱱᱟᱜ ᱠᱟᱛᱷᱟ ᱵᱟᱨ ᱯᱚᱫ ᱢᱮᱱ ᱠᱚ ᱢᱮᱛᱟ ᱠᱚᱣᱟᱭ, ᱮᱱᱠᱷᱟᱱ ᱟᱡᱟᱜ ᱛᱟᱲᱟᱢ ᱰᱟᱦᱟᱨ ᱨᱮ ᱡᱟᱹᱱᱩᱢ ᱠᱷᱚᱪᱟ ᱚᱢᱚᱱᱚᱜᱼᱟ, ᱚᱰᱚᱠᱚᱜᱼᱟ ᱢᱮᱱᱛᱮ ᱟᱡ ᱮ ᱩᱭᱦᱟᱹᱨ ᱧᱟᱢ ᱟᱠᱟᱫᱼᱟ᱾ ᱚᱱᱟ ᱢᱮᱱᱛᱮ ᱱᱤᱛᱚᱜ ᱡᱟᱦᱟᱸ ᱛᱤᱱᱟᱹᱜ ᱠᱚ ᱵᱟᱹᱭᱨᱤ ᱠᱚ ᱚᱰᱚᱠᱚᱜᱼᱟ, ᱩᱱᱠᱩ ᱫᱚ ᱟᱡ ᱮ ᱟᱯᱱᱟᱨ ᱠᱚᱣᱟ, ᱟᱡ ᱮ ᱫᱩᱞᱟᱹᱲ ᱠᱚᱣᱟ᱾ ᱡᱟᱦᱟᱸ ᱞᱮᱠᱟ ᱟᱵᱚᱣᱟᱜ ᱥᱟᱶᱛᱟ ᱥᱚᱢᱟᱡᱽ ᱨᱮ ᱰᱟᱸᱰᱚᱢ ᱵᱟᱨᱚᱱ ᱢᱮᱱᱟᱜᱼᱟ, ᱡᱟᱦᱟᱸᱭ ᱠᱚ ᱱᱤᱢ ᱰᱷᱟᱹᱨᱣᱟᱹᱜ ᱠᱟᱠᱚᱣᱟ, ᱡᱟᱦᱟᱸᱭ ᱠᱚ ᱥᱚᱢᱟᱡᱽ ᱵᱚᱦᱤᱥᱠᱟᱨ ᱠᱟᱠᱚᱣᱟ, ᱚᱱᱠᱟᱱ ᱦᱚᱲᱮ ᱦᱟᱹᱢᱵᱩᱫ ᱟᱠᱟᱫ ᱠᱚᱣᱟ ᱢᱮᱱ ᱫᱚ ᱥᱟᱞᱠᱷᱟᱱ ᱢᱩᱨᱢᱩ ᱫᱚ ᱵᱟᱹᱲᱤᱡ ᱦᱚᱲ ᱦᱚᱸᱭ ᱟᱯᱱᱟᱨᱮᱭᱟ᱾ ᱥᱟᱞᱠᱷᱟᱱ ᱢᱩᱨᱢᱩᱣᱟᱜ ᱠᱟᱹᱢᱤ ᱞᱮᱠᱟᱛᱮ ᱤᱧ ᱱᱚᱣᱟᱧ ᱧᱮᱧᱟᱢᱟ, ᱡᱟᱦᱟᱸ ᱫᱚ ᱚᱞᱪᱤᱠᱤ ᱱᱤᱛᱚᱜ ᱵᱟᱹᱭᱨᱤ ᱵᱤᱨᱳᱫᱷᱤ ᱢᱮᱱᱟᱜ ᱟᱠᱟᱫ ᱠᱚᱣᱟ, ᱩᱱᱠᱩ ᱵᱤᱨᱳᱫᱷ ᱨᱮ ᱵᱟᱭ ᱛᱤᱸᱜᱩ ᱫᱟᱲᱮᱭᱟᱜ ᱠᱟᱱᱟ᱾ ᱡᱟᱦᱟᱸ ᱫᱚ ᱱᱤᱛᱚᱜ ᱟᱡᱟᱜ ᱢᱚᱪᱟ ᱠᱷᱚᱱ ᱜᱮ ᱟᱸᱡᱚᱢᱚᱜ ᱠᱟᱱᱟ ᱡᱮ ᱥᱟᱨᱱᱟ ᱫᱷᱚᱨᱚᱢ ᱦᱩᱭᱩᱜ, ᱥᱟᱹᱨᱤ ᱫᱷᱚᱨᱚᱢ ᱦᱩᱭᱩᱜ, ᱡᱟᱦᱟᱱᱟᱜ ᱫᱷᱚᱨᱚᱢ ᱜᱮ ᱦᱩᱭᱩᱜ, ᱢᱮᱱᱠᱷᱟᱱ ᱟᱵᱚ ᱠᱚ ᱞᱟᱹᱜᱤᱫ ᱢᱤᱫᱴᱟᱝ ᱫᱷᱚᱨᱚᱢ ᱦᱩᱭᱩᱜ ᱫᱚᱨᱠᱟᱨ᱾ ᱢᱮᱱᱠᱷᱟᱱ ᱱᱚᱜᱼᱚᱭ ᱟᱡᱟᱜ ᱥᱚᱝᱜᱚᱴᱷᱚᱱ ᱛᱩᱞᱩᱡ ᱛᱮ, ᱥᱚᱝᱜᱚᱴᱷᱚᱱ ᱛᱟᱞᱟᱛᱮ ᱦᱚᱲ ᱠᱚ ᱥᱟᱯᱳᱨᱴ ᱜᱚᱲᱚ ᱛᱮ ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ ᱧᱟᱢ ᱞᱟᱹᱜᱤᱫ ᱨᱮᱞ ᱨᱳᱰ ᱪᱟᱠᱟ ᱡᱟᱢ ᱦᱩᱭ ᱞᱮᱱᱟ, ᱢᱮᱱᱠᱷᱟᱱ ᱱᱚᱣᱟ ᱠᱟᱹᱢᱤ ᱠᱚᱫᱚ ᱟᱫᱷᱩᱨᱟ ᱟᱛᱨᱟ ᱨᱮᱜᱮ ᱛᱟᱦᱮᱸᱭᱮᱱᱟ᱾ ᱢᱮᱱᱠᱷᱟᱱ ᱱᱤᱛᱚᱜ ᱫᱚ ᱡᱟᱦᱟᱸ ᱫᱷᱚᱨᱚᱢ ᱜᱮ ᱦᱩᱭᱩᱜᱼᱟ, ᱟᱵᱚ ᱠᱚ ᱞᱟᱹᱜᱤᱫ ᱱᱟᱯᱟᱭ ᱜᱮ ᱦᱩᱭᱩᱜᱼᱟ ᱢᱮᱱᱛᱮ ᱱᱚᱣᱟ ᱠᱟᱛᱷᱟᱭ ᱢᱮᱱ ᱦᱚᱪᱚᱭᱮᱫᱟ᱾ ᱛᱚᱵᱮ ᱟᱯᱮ ᱜᱮ ᱩᱭᱦᱟᱹᱨ ᱛᱟᱵᱚᱱ ᱯᱮ ᱧᱮᱧᱮᱞᱤᱭᱟᱹ ᱠᱚ, ᱟᱯᱮ ᱜᱮ ᱵᱤᱪᱟᱹᱨ ᱛᱟᱵᱚᱱ ᱯᱮ ᱵᱤᱪᱟᱹᱨᱤᱭᱟᱹ ᱠᱚ, ᱥᱟᱞᱠᱷᱟᱱ ᱢᱩᱨᱢᱩ ᱚᱠᱟ ᱞᱮᱠᱟᱱ ᱦᱚᱲ ᱠᱟᱱᱟᱭ? ᱤᱧ ᱢᱟ ᱚᱱᱟᱛᱤᱧ ᱢᱮᱱᱮᱫ, ᱥᱟᱞᱠᱷᱟᱱ ᱢᱩᱨᱢᱩᱭ ᱞᱚᱦᱚᱢᱚᱜ ᱮᱱᱟᱝ ᱜᱮ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱥᱟᱶᱛᱮ ᱚᱞᱪᱤᱠᱤ ᱫᱚ ᱞᱟᱦᱟᱜᱼᱟ᱾ ᱢᱮᱱᱠᱷᱟᱱ ᱛᱮᱦᱮᱧ ᱡᱟᱦᱟᱸᱭ ᱦᱚᱲ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱢᱮ ᱵᱟᱧᱪᱟᱣ ᱫᱩᱜ ᱫᱚᱦᱚ ᱟᱠᱟᱫ, ᱩᱱᱤ ᱦᱚᱲ ᱢᱟᱭ ᱵᱟᱹᱨᱜᱤ ᱞᱮᱠᱟᱱ, ᱩᱱᱤ ᱢᱟᱭ ᱫᱮᱭᱟ ᱠᱩᱰᱟᱹᱢ ᱮᱠᱟᱱ᱾ ᱱᱤᱛᱚᱜ ᱢᱟ ᱱᱟᱣᱟ ᱥᱚᱢᱟᱡᱽ, ᱱᱟᱣᱟ ᱯᱚᱨᱤᱵᱟᱨ, ᱱᱟᱣᱟ ᱥᱚᱝᱜᱚᱴᱷᱚᱱᱮ ᱵᱮᱱᱟᱣ ᱠᱮᱜᱼᱟ᱾ ᱢᱮᱱᱠᱷᱟᱱ ᱦᱤᱡᱩᱜ ᱠᱟᱱ ᱵᱤᱫᱟᱹᱞ ᱨᱮ ᱱᱚᱝᱠᱟᱱ ᱦᱚᱨ ᱰᱟᱦᱟᱨ ᱛᱮᱦᱚᱸᱭ ᱢᱚᱦᱰᱟ ᱵᱚᱱᱟ, ᱡᱟᱦᱟᱸᱭ ᱥᱟᱞᱟᱜ ᱟᱵᱚᱣᱟᱜ ᱟᱱᱟᱱᱤᱭᱟᱹ ᱵᱟᱝ ᱜᱟᱱᱚᱜᱼᱟ, ᱚᱱᱠᱟᱱ ᱦᱚᱲ ᱥᱟᱞᱟᱜ ᱦᱚᱸᱭ ᱟᱱᱟᱱᱤᱭᱟᱹ ᱦᱚᱪᱚ ᱵᱚᱱᱟ᱾ ᱟᱡᱟᱜ ᱫᱚ ᱜᱟᱱᱚᱜ ᱜᱮᱭᱟ ᱫᱷᱤᱱᱟᱹᱝ ᱫᱚ, ᱟᱡᱟᱜ ᱫᱚ ᱜᱟᱱᱚᱜ ᱜᱮᱭᱟ᱾ ᱡᱟᱦᱟᱸ ᱫᱚ ᱵᱟᱝ ᱜᱟᱱᱚᱜ ᱦᱚᱲ ᱦᱚᱸ ᱡᱩᱫᱤ ᱟᱹᱠᱤᱱ ᱥᱟᱹᱜᱟᱹᱭ ᱠᱤᱱ ᱡᱚᱲᱟᱣᱟ, ᱛᱤᱨᱤ ᱯᱩᱨᱩᱥᱚᱜ ᱟᱹᱠᱤᱱ, ᱦᱟᱲᱟᱢ ᱵᱩᱰᱷᱤ ᱟᱹᱠᱤᱱ, ᱩᱱᱠᱤᱱᱟᱜ ᱨᱮᱡᱟᱞᱴ ᱫᱚ ᱜᱤᱫᱽᱨᱟᱹᱭ ᱡᱟᱱᱟᱢᱚᱜ ᱜᱮᱭᱟ᱾ ᱮᱱᱠᱷᱟᱱ ᱱᱚᱣᱟ ᱦᱚᱸ ᱫᱷᱤᱱᱟᱹᱝ ᱫᱚᱭ ᱢᱮᱱᱟ, ᱱᱚᱜᱼᱚᱭ ᱫᱚ ᱢᱤᱫᱴᱟᱝ ᱦᱟᱲᱟᱢ ᱵᱩᱰᱷᱤᱭᱮᱱ ᱠᱷᱟᱱ, ᱛᱤᱨᱤ ᱯᱩᱨᱩᱥᱮᱱ ᱠᱷᱟᱱ, ᱢᱤᱫᱴᱟᱝ ᱜᱤᱫᱽᱨᱟᱹ ᱢᱟᱢ ᱧᱟᱢᱮ ᱠᱟᱱ ᱜᱮ ᱫᱚ᱾ ᱛᱚᱵᱮ ᱥᱟᱞᱠᱷᱟᱱ ᱢᱩᱨᱢᱩᱣᱟᱜ ᱱᱚᱝᱠᱟᱱ ᱪᱟᱸᱜᱲᱟ ᱟᱞᱟᱝ ᱠᱟᱛᱷᱟ ᱟᱞᱚᱯᱮ ᱯᱟᱹᱛᱭᱟᱹᱣᱟᱜ ᱛᱟᱵᱚᱱᱟ᱾ ᱛᱮᱦᱮᱧ ᱡᱟᱦᱟᱸᱭ ᱢᱮᱱ ᱠᱮᱜᱼᱟ, ᱢᱩᱨᱩᱠᱷ ᱦᱚᱲ ᱚᱞ ᱪᱤᱠᱤ ᱠᱚ ᱪᱮᱫ ᱟᱠᱟᱫᱼᱟ, ᱥᱤᱠᱠᱷᱤᱛ ᱦᱚᱲ ᱵᱟᱝᱟ᱾ ᱛᱮᱦᱮᱧ ᱟᱵᱚ ᱦᱚᱲ ᱜᱮ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱠᱚ ᱵᱟᱧᱪᱟᱣ ᱫᱚᱦᱚ ᱟᱠᱟᱫᱼᱟ, ᱛᱚᱵᱮ ᱥᱤᱠᱠᱷᱤᱛ ᱦᱚᱲ ᱫᱚ ᱵᱟᱝᱟ᱾ ᱛᱮᱦᱮᱧ ᱥᱤᱠᱠᱷᱤᱛ ᱥᱤᱠᱠᱷᱤᱛ ᱦᱚᱲᱮ ᱢᱟᱹᱡᱷᱤᱭᱮᱫ ᱠᱚᱣᱟᱭ, ᱯᱟᱨᱜᱟᱱᱟᱭᱮᱫ ᱠᱚᱣᱟᱭ᱾ ᱮᱱᱠᱷᱟᱱ ᱱᱚᱣᱟ ᱪᱮᱫ ᱞᱟᱹᱠᱛᱤ ᱢᱮᱱᱟᱜᱼᱟ? ᱪᱮᱫ ᱫᱚᱨᱠᱟᱨ ᱢᱮᱱᱟᱜ ᱟᱠᱟᱫᱼᱟ ᱥᱤᱠᱠᱷᱤᱛ ᱦᱚᱲ? ᱥᱤᱠᱠᱷᱤᱛ ᱦᱚᱲ ᱢᱟ, ᱡᱟᱦᱟᱸᱭ ᱪᱟᱹᱠᱨᱤ ᱱᱚᱠᱨᱤ ᱦᱚᱲ ᱢᱟ, ᱟᱡᱟᱜ ᱪᱟᱹᱠᱨᱤ ᱨᱮᱜᱮ, ᱟᱡᱟᱜ ᱱᱚᱠᱨᱤ ᱨᱮᱜᱮ ᱵᱤᱡᱤ ᱵᱮᱥᱛᱚᱭ ᱛᱟᱦᱮᱱᱟ᱾ ᱟᱵᱚᱣᱟᱜ ᱥᱟᱶᱛᱟ ᱥᱚᱢᱟᱡᱽ ᱞᱟᱹᱜᱤᱫ ᱪᱮᱫ ᱮ ᱪᱤᱱᱛᱟᱹᱭᱟ, ᱪᱮᱫ ᱮ ᱵᱷᱟᱵᱽᱱᱟᱭᱟ, ᱪᱮᱫ ᱮ ᱩᱭᱦᱟᱹᱨᱟ, ᱪᱮᱫ ᱞᱟᱦᱟᱱᱛᱤ ᱨᱮᱱᱟᱜ ᱪᱮᱫ ᱟᱡ ᱮ ᱠᱩᱨᱩᱢᱩᱴᱩ ᱫᱟᱲᱮᱭᱟᱜᱼᱟ? ᱟᱡᱟᱜ ᱢᱟ ᱪᱟᱹᱠᱨᱤ ᱱᱚᱠᱨᱤ ᱨᱮ ᱛᱟᱭ ᱠᱟᱹᱢᱤ᱾ ᱢᱮᱱᱠᱷᱟᱱ ᱛᱮᱦᱮᱧ ᱡᱟᱦᱟᱸᱭ ᱟᱵᱚ ᱟᱹᱛᱩ ᱨᱮ ᱢᱮᱱᱟᱜ ᱟᱠᱟᱫ ᱠᱚᱣᱟ, ᱢᱩᱨᱩᱠᱷ ᱠᱟᱰᱟ ᱰᱟᱹᱝᱨᱤ ᱜᱩᱯᱤ ᱠᱟᱱᱟ ᱠᱚ, ᱩᱱᱠᱩ ᱜᱮ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱠᱚ ᱵᱟᱧᱪᱟᱣ ᱫᱚᱦᱚ ᱟᱠᱟᱫ᱾ ᱢᱮᱱᱠᱷᱟᱱ ᱩᱱᱠᱩ ᱠᱚ ᱞᱮᱵᱮᱫ ᱞᱚᱴᱚᱢ ᱨᱮᱱᱟᱜ ᱥᱟᱞᱠᱷᱟᱱ ᱢᱩᱨᱢᱩᱭ ᱠᱩᱨᱩᱢᱩᱴᱩ ᱟᱠᱟᱫᱼᱟ᱾ ᱥᱟᱞᱠᱷᱟᱱ ᱢᱩᱨᱢᱩ ᱛᱟᱦᱮᱱ ᱵᱷᱳᱨ ᱫᱚ, ᱥᱟᱞᱠᱷᱟᱱ ᱢᱩᱨᱢᱩ ᱡᱤᱣᱤᱫ ᱵᱟᱧᱪᱟᱣ ᱛᱟᱦᱮᱱ ᱵᱷᱳᱨ ᱫᱚ ᱟᱵᱚᱣᱟᱜ ᱥᱟᱶᱛᱟ ᱥᱚᱢᱟᱡᱽ ᱵᱟᱭ ᱞᱟᱦᱟᱱᱛᱤᱭᱟ᱾ ᱱᱚᱣᱟ ᱫᱚ ᱯᱩᱥᱴᱟᱹᱣ ᱥᱟᱺᱦᱤᱡ ᱟᱯᱮ ᱵᱟᱲᱟᱭ ᱠᱟᱜ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱱᱚᱢᱵᱚᱨ ᱧᱮᱞ ᱠᱟᱛᱮ ᱡᱟᱦᱟᱸ ᱦᱳᱣᱟᱴᱥᱮᱯ ᱨᱮ ᱫᱷᱟᱢᱠᱟ ᱫᱷᱚᱢᱠᱤ ᱠᱟᱛᱷᱟ ᱯᱮ ᱢᱮᱱᱮᱫ ᱛᱟᱵᱚᱱᱟ, ᱛᱚᱵᱮ ᱟᱯᱮ ᱩᱭᱦᱟᱹᱨ ᱛᱟᱵᱚᱱ ᱯᱮ, ᱥᱟᱞᱠᱷᱟᱱ ᱢᱩᱨᱢᱩ ᱡᱚᱠᱷᱚᱱ ᱵᱟᱹᱲᱤᱡ ᱮ ᱠᱟᱹᱢᱤᱭᱟ, ᱵᱟᱹᱲᱤᱡ ᱮ ᱢᱮᱱᱟ, ᱵᱟᱹᱲᱤᱡ ᱮ ᱨᱚᱲᱟ, ᱵᱟᱹᱲᱤᱡ ᱰᱟᱦᱟᱨ ᱛᱮ ᱤᱫᱤ ᱵᱚᱱᱟᱭ, ᱩᱱ ᱡᱚᱦᱚᱜ ᱦᱚᱸ ᱟᱯᱮᱭᱟᱜ ᱢᱮᱫ ᱵᱟᱭ ᱵᱩᱥᱟᱹᱲᱚᱜ ᱠᱟᱱ ᱛᱟᱯᱮᱭᱟ᱾ ᱥᱟᱞᱠᱷᱟᱱ ᱢᱩᱨᱢᱩ ᱵᱮᱥ ᱮ ᱠᱟᱹᱢᱤ ᱡᱚᱦᱚᱜ ᱡᱤᱛᱠᱟᱹᱨ, ᱥᱟᱞᱠᱷᱟᱱ ᱢᱩᱨᱢᱩ ᱵᱟᱹᱲᱤᱡ ᱡᱚᱦᱚᱜ ᱨᱮᱦᱚᱸ ᱡᱤᱛᱠᱟᱹᱨ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱦᱚᱸ, ᱥᱟᱞᱠᱷᱟᱱ ᱢᱩᱨᱢᱩ ᱵᱮᱥ ᱮ ᱠᱟᱹᱢᱤ ᱢᱟ, ᱵᱩᱜᱤ ᱦᱚᱨᱛᱮ ᱟᱹᱭᱩᱨ ᱵᱚᱱ ᱢᱟ, ᱥᱟᱨᱦᱟᱣ ᱮᱭᱟ ᱵᱚ, ᱥᱟᱯᱳᱨᱴ ᱮᱭᱟ ᱵᱚ, ᱜᱚᱲᱚ ᱟᱭᱟ ᱵᱚ, ᱢᱮᱱᱠᱷᱟᱱ ᱵᱟᱹᱲᱤᱡ ᱨᱮᱫᱚ ᱜᱚᱲᱚ ᱫᱚ ᱵᱟᱝ᱾ ᱛᱮᱦᱮᱧ ᱟᱯᱮ ᱩᱭᱩᱝ ᱠᱟᱛᱮ ᱩᱨᱩᱢᱮ ᱯᱮ ᱟᱨ ᱴᱷᱤᱠᱟᱹᱭᱮ ᱯᱮ, ᱥᱟᱞᱠᱷᱟᱱ ᱢᱩᱨᱢᱩ ᱚᱠᱟ ᱞᱮᱠᱟᱱ ᱨᱚᱲ ᱠᱟᱱᱟᱭ᱾ ᱡᱟᱦᱟᱸᱭ ᱫᱚ ᱚᱞ ᱪᱤᱠᱤ ᱤᱫᱤ ᱠᱟᱛᱮ ᱡᱟᱦᱟᱸ ᱠᱟᱛᱷᱟᱭ ᱢᱮᱱ ᱛᱟᱦᱮᱸᱫ, ᱡᱟᱦᱟᱸᱭ ᱥᱟᱨᱱᱟ ᱫᱷᱚᱨᱚᱢ ᱠᱚᱞᱚᱢ ᱠᱳᱰ ᱤᱫᱤ ᱠᱟᱛᱮ ᱨᱮᱞ ᱨᱳᱰ ᱪᱟᱠᱟ ᱡᱟᱢ ᱨᱮᱱᱟᱜ ᱠᱟᱛᱷᱟᱭ ᱨᱚᱲ ᱛᱟᱦᱮᱸᱫ, ᱢᱮᱱᱠᱷᱟᱱ ᱛᱮᱦᱮᱧ ᱥᱟᱞᱠᱷᱟᱱ ᱢᱩᱨᱢᱩ ᱪᱮᱫ ᱮ ᱢᱮᱱᱮᱜᱼᱟ? ᱚᱞ ᱪᱤᱠᱤ ᱫᱚ ᱪᱤᱠᱟᱹᱭᱟᱢ? ᱚᱞ ᱪᱤᱠᱤ ᱠᱷᱟᱹᱛᱤᱨ ᱯᱮ ᱜᱩᱡᱩᱜ ᱠᱟᱱᱟ᱾ ᱢᱤᱫᱴᱟᱝ ᱱᱤᱥᱲᱟᱹᱣ, ᱢᱤᱫᱴᱟᱝ ᱴᱚᱴᱚᱥᱟ ᱞᱮᱠᱟᱱ ᱦᱟᱲᱟᱢ ᱵᱩᱲᱦᱤ ᱠᱟᱛᱷᱟ ᱠᱤᱱ ᱨᱚᱲ ᱠᱟᱱᱟ᱾ ᱦᱮᱸ, ᱟᱨ ᱪᱮᱫ ᱯᱮ ᱢᱮᱱᱮᱜᱼᱟ ᱠᱚᱢᱮᱱᱴ ᱨᱮ ᱛᱟᱵᱚᱱ? ᱚᱞ ᱪᱤᱠᱤ ᱵᱤᱨᱳᱫᱷᱤ ᱠᱚ ᱪᱮᱫᱟᱜ ᱵᱟᱢ ᱵᱤᱨᱳᱫᱷᱮᱫ ᱠᱚᱣᱟ? ᱪᱮ ᱩᱱᱠᱩ ᱫᱚᱢ ᱵᱚᱛᱚᱨ ᱟᱠᱚ ᱠᱟᱱᱟ? ᱤᱥᱟᱹᱭ ᱫᱷᱚᱨᱚᱢ ᱦᱚᱲ ᱫᱚᱢ ᱵᱚᱛᱚᱨ ᱟᱠᱚ ᱠᱟᱱᱟ? ᱟᱨ ᱤᱥᱟᱹᱭ ᱫᱷᱚᱨᱚᱢ ᱦᱚᱲ ᱫᱚ ᱢᱤᱫ ᱦᱚᱲ ᱡᱩᱫᱤ ᱵᱤᱨᱳᱫᱷ ᱜᱚᱫ ᱠᱮᱜᱼᱟᱭ, ᱮᱱᱠᱷᱟᱱ ᱤᱥᱟᱹᱭ ᱫᱷᱚᱨᱚᱢ ᱦᱚᱲ ᱡᱟᱠᱮᱢ ᱩᱫᱩᱜ ᱢᱟᱜᱟᱞ ᱜᱚᱫ ᱠᱚᱣᱟ? ᱚᱱᱠᱟ ᱫᱚ ᱵᱟᱝᱟ᱾ ᱡᱟᱦᱟᱸᱭ ᱦᱚᱲᱮ ᱵᱤᱨᱳᱫᱷᱮᱜᱼᱟ, ᱩᱱᱤ ᱤᱫᱤ ᱠᱟᱛᱮ ᱵᱚ ᱨᱚᱲᱟ᱾ ᱡᱟᱦᱟᱸᱭ ᱦᱚᱲ ᱡᱟᱸᱜᱮ ᱫᱟᱨᱟᱢᱚᱜ ᱠᱟᱱᱟ, ᱩᱱᱤ ᱤᱫᱤ ᱠᱟᱛᱮ ᱵᱚ ᱵᱤᱨᱳᱫᱷᱟ᱾ ᱢᱮᱱᱠᱷᱟᱱ ᱛᱮᱦᱮᱧ ᱫᱷᱚᱨᱚᱢ ᱨᱮ ᱩᱫᱩᱜ ᱠᱟᱛᱮ ᱫᱚ ᱵᱟᱵᱚ ᱢᱮᱱ ᱫᱟᱲᱮᱭᱟᱜᱼᱟ᱾ ᱛᱮᱦᱮᱧ ᱥᱟᱞᱠᱷᱟᱱ ᱢᱩᱨᱢᱩ ᱢᱟᱥᱮ ᱟᱵᱚᱣᱟᱜ ᱚᱞᱪᱤᱠᱤ ᱵᱤᱨᱳᱫᱷᱮᱜᱼᱟᱭ, ᱱᱩᱭ ᱤᱫᱤ ᱠᱟᱛᱮ ᱪᱮᱫ ᱵᱚ ᱢᱮᱱᱟ? ᱟᱨ ᱱᱩᱭ ᱤᱫᱤ ᱠᱟᱛᱮ ᱟᱯᱮ ᱪᱮᱫ ᱯᱮ ᱢᱮᱱᱟ? ᱤᱧ ᱫᱚ ᱱᱚᱣᱟ ᱜᱤᱧ ᱢᱮᱱᱟ, ᱥᱟᱞᱠᱷᱟᱱ ᱢᱩᱨᱢᱩ ᱡᱤᱣᱤᱫ ᱛᱟᱦᱮᱱ ᱵᱷᱳᱨ ᱫᱚ ᱥᱟᱶᱛᱟ ᱥᱚᱢᱟᱡᱽ ᱡᱟᱹᱛᱤ ᱫᱷᱚᱨᱚᱢ ᱵᱟᱧᱪᱟᱣ ᱵᱟᱭ ᱛᱟᱦᱮᱱᱟ᱾ ᱥᱟᱞᱠᱷᱟᱱ ᱢᱩᱨᱢᱩᱭ ᱞᱚᱦᱚᱢᱚᱜᱼᱟ, ᱤᱱᱟᱹ ᱯᱚᱨᱮ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ, ᱤᱡᱽᱡᱚᱛ ᱟᱵᱟᱫᱤ, ᱪᱟᱥᱵᱟᱥ ᱨᱳᱡᱽᱜᱟᱨ ᱥᱟᱶᱛᱮ ᱚᱞᱪᱤᱠᱤ ᱦᱚᱸ ᱵᱟᱧᱪᱟᱣᱜᱼᱟ ᱟᱨ ᱞᱟᱦᱟ ᱦᱚᱸ ᱞᱟᱦᱟᱱᱛᱤᱜᱼᱟ᱾ ᱛᱮᱦᱮᱧ ᱚᱠᱚᱭ ᱵᱟᱭ ᱚᱞᱮᱜᱼᱟ? ᱛᱮᱦᱮᱧ ᱡᱟᱦᱟᱸ ᱡᱟᱭᱜᱟ ᱨᱮ ᱢᱟᱨᱟᱝ ᱢᱟᱨᱟᱝ ᱯᱨᱳᱜᱨᱟᱢ ᱦᱩᱭᱩᱜ ᱠᱟᱱᱟ, ᱧᱮᱞᱚᱜ ᱦᱩᱭᱩᱜ ᱠᱟᱱᱟ, ᱡᱟᱦᱟᱸ ᱫᱚ ᱟᱹᱰᱤ ᱟᱭᱢᱟ ᱡᱟᱭᱜᱟ ᱨᱮ ᱟᱵᱚᱣᱟᱜ ᱚᱞᱪᱤᱠᱤ ᱢᱤᱫᱴᱟᱝ ᱚᱞ ᱦᱮᱯᱨᱟᱣ ᱦᱩᱭᱩᱜ ᱠᱟᱱᱟ, ᱟᱵᱚᱣᱟᱜ ᱥᱟᱶᱛᱟ ᱥᱚᱢᱟᱡᱽ ᱨᱮᱱᱟᱜ ᱟᱹᱰᱤ ᱜᱟᱱ ᱦᱮᱯᱨᱟᱣ ᱦᱩᱭᱩᱜ ᱠᱟᱱᱟ᱾ ᱢᱮᱱᱠᱷᱟᱱ ᱱᱚᱜᱼᱚᱭ ᱵᱟᱹᱭ ᱵᱟᱹᱭ ᱛᱮ ᱟᱹᱰᱤ ᱟᱭᱢᱟ ᱦᱚᱲ ᱠᱚ ᱪᱮᱫ ᱟᱠᱟᱫᱼᱟ᱾ ᱥᱟᱞᱠᱷᱟᱱ ᱢᱩᱨᱢᱩ ᱪᱮᱫ ᱮ ᱢᱮᱱᱮᱜᱼᱟ? ᱢᱟᱱᱮ 100 ᱥᱮᱨᱢᱟ ᱯᱩᱨᱟᱹᱜ ᱠᱟᱱ ᱨᱮᱦᱚᱸ 10% ᱦᱚᱲ ᱜᱮᱠᱚ ᱪᱮᱫ ᱟᱠᱟᱫᱼᱟ᱾ ᱟᱡ ᱵᱟᱭ ᱪᱮᱫ ᱟᱠᱟᱫᱼᱟ 10% ᱜᱟᱱ ᱦᱚᱸ, ᱚᱱᱟ ᱢᱮᱱᱛᱮ ᱢᱮᱱᱮᱜᱼᱟ 100 ᱥᱮᱨᱢᱟ ᱯᱩᱨᱟᱹᱜ ᱠᱟᱱᱟ, 10% ᱦᱚᱸ ᱵᱟᱠᱚ ᱪᱮᱫ ᱟᱠᱟᱫᱼᱟ᱾ ᱠᱚᱠᱞᱚ ᱥᱟᱞᱠᱷᱟᱱ, ᱟᱡ ᱵᱟᱭ ᱚᱞ ᱟᱠᱟᱫ ᱢᱮᱱᱛᱮ, ᱟᱡ ᱚᱞ ᱪᱤᱠᱤ ᱵᱟᱭ ᱵᱟᱲᱟᱭᱟ ᱢᱮᱱᱛᱮ ᱱᱤᱛᱚᱜ ᱟᱞᱟᱝ ᱮ ᱪᱟᱝᱲᱟᱭᱮᱫᱼᱟ᱾ ᱟᱡ ᱵᱩᱰᱷᱤ ᱥᱟᱞᱟᱜ ᱱᱚᱣᱟ ᱠᱟᱛᱷᱟ ᱠᱤᱱ ᱢᱮᱱᱮᱫᱼᱟ, ᱯᱟᱹᱜᱩᱨᱮᱜᱼᱟ ᱠᱤᱱ, ᱨᱚᱲᱮᱫᱼᱟ ᱠᱤᱱ ᱡᱮ ᱚᱞ ᱪᱤᱠᱤ ᱠᱷᱟᱹᱛᱤᱨ ᱠᱚ ᱜᱩᱡᱩᱜ ᱠᱟᱱᱟ, ᱚᱞ ᱪᱤᱠᱤ ᱠᱷᱟᱹᱛᱤᱨ ᱠᱚ ᱪᱤᱠᱤᱡ ᱵᱟᱲᱟᱭ ᱠᱟᱱᱟ᱾ ᱱᱚᱣᱟ ᱪᱮᱫᱚᱜ ᱞᱟᱹᱜᱤᱫ ᱫᱚ ᱟᱨᱦᱚᱸ 100 ᱥᱮᱨᱢᱟ ᱨᱩᱣᱟᱹᱲ ᱛᱮ ᱦᱩᱭᱩᱜᱼᱟ᱾ ᱭᱟ ᱠᱚᱠᱞᱚ ᱥᱟᱞᱠᱷᱟᱱ, ᱡᱟᱦᱟᱸᱭ ᱜᱟᱹᱰᱤ ᱪᱟᱹᱞᱩ ᱵᱟᱭ ᱵᱟᱲᱟᱭᱟ, ᱩᱱᱤ ᱦᱚᱸ ᱜᱟᱹᱰᱤ ᱨᱮ ᱫᱮᱡᱚᱜ ᱠᱟᱱ ᱜᱮᱭᱟᱭ᱾ ᱡᱟᱦᱟᱸᱭ ᱥᱟᱭᱠᱮᱞ ᱪᱟᱹᱞᱩ ᱵᱟᱭ ᱵᱟᱲᱟᱭᱟ, ᱩᱱᱤ ᱥᱟᱭᱠᱮᱞ ᱛᱟᱭᱚᱢ ᱨᱮ ᱰᱚᱵᱚᱞ ᱠᱟᱛᱮ ᱪᱟᱞᱟᱜ ᱠᱟᱱ ᱜᱮᱭᱟᱭ᱾ ᱚᱱᱟ ᱢᱮᱱᱛᱮ ᱥᱟᱭᱠᱮᱞ ᱵᱟᱝ ᱫᱚᱨᱠᱟᱨᱚᱜᱼᱟ? ᱥᱟᱭᱠᱮᱞ ᱪᱟᱹᱞᱩ ᱵᱟᱭ ᱵᱟᱲᱟᱭ ᱢᱮᱱᱛᱮ ᱵᱟᱭ ᱫᱚᱨᱠᱟᱨᱚᱜᱼᱟ? ᱟᱨᱮ, ᱚᱞ ᱵᱟᱢ ᱚᱞ ᱟᱠᱟᱫ ᱢᱮᱱᱛᱮ ᱚᱞᱚᱜ ᱵᱟᱭ ᱫᱚᱨᱠᱟᱨᱚᱜᱼᱟ? ᱛᱮᱦᱮᱧ ᱡᱮ ᱱᱚᱜᱼᱚᱭ ᱫᱤᱠᱩ ᱯᱩᱥᱤ ᱛᱮᱠᱚ ᱨᱚᱲ ᱠᱟᱱᱟ, ᱰᱮᱰᱤ ᱵᱷᱤᱰᱤ ᱮᱢᱟᱱ ᱛᱮᱢᱟᱱ ᱟᱵᱚᱣᱟᱜ ᱨᱚᱲ ᱟᱲᱟᱝ ᱠᱚ ᱦᱤᱲᱤᱧ ᱟᱠᱟᱫᱼᱟ, ᱩᱱᱠᱩ ᱤᱫᱤ ᱠᱟᱛᱮ ᱡᱟᱦᱟᱱᱟᱜ ᱢᱤᱫ ᱢᱚᱪᱟ ᱟᱢ ᱟᱞᱟᱝ ᱮᱢ ᱩᱞᱴᱟᱹᱣ ᱫᱟᱲᱮᱭᱟᱜ ᱠᱟᱱᱟ? ᱵᱟᱨ ᱯᱚᱫ ᱠᱟᱛᱷᱟᱢ ᱨᱚᱲ ᱫᱟᱲᱮᱭᱟᱜ ᱠᱟᱱᱟ? ᱥᱟᱞᱠᱷᱟᱱ ᱢᱩᱨᱢᱩ ᱤᱫᱤ ᱠᱟᱛᱮ ᱵᱷᱤᱰᱤᱭᱳ ᱡᱟᱦᱟᱸ ᱵᱮᱱᱟᱜ ᱠᱟᱱᱟ, ᱚᱱᱟ ᱤᱫᱤ ᱠᱟᱛᱮ ᱡᱟᱦᱟᱸ ᱵᱤᱨᱳᱫᱷ ᱯᱮ ᱢᱤᱛᱟᱹᱧ ᱠᱟᱱᱟ ᱡᱮ ᱱᱚᱣᱟ ᱵᱷᱤᱰᱤᱭᱳ ᱰᱤᱞᱮᱴ ᱢᱮ ᱟᱨ ᱱᱚᱣᱟ ᱥᱟᱞᱠᱷᱟᱱ ᱢᱩᱨᱢᱩ ᱤᱫᱤ ᱠᱟᱛᱮ ᱟᱹᱲᱛᱤ ᱵᱟᱹᱲᱛᱤ ᱵᱷᱤᱰᱤᱭᱳ ᱟᱞᱚᱢ ᱵᱮᱱᱟᱣᱟ, ᱵᱮᱠᱟᱨ ᱟᱞᱚᱢ ᱵᱟᱠᱣᱟᱥᱟ, ᱱᱚᱣᱟ ᱠᱟᱛᱷᱟ ᱯᱮ ᱢᱮᱱᱮᱜᱼᱟ, ᱛᱚᱵᱮ ᱟᱯᱮ ᱦᱚᱸ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ, ᱜᱟᱹᱦᱤᱨ ᱛᱮ ᱩᱭᱦᱟᱹᱨ ᱛᱟᱵᱚᱱ ᱯᱮ᱾ ᱥᱟᱞᱠᱷᱟᱱ ᱢᱩᱨᱢᱩ ᱛᱤᱱᱟᱹᱜ ᱵᱮᱥ, ᱛᱤᱱᱟᱹᱜ ᱵᱷᱟᱹᱜᱤ, ᱛᱤᱱᱟᱹᱜ ᱵᱩᱜᱤ ᱠᱟᱹᱢᱤ ᱠᱟᱱᱟᱭ᱾ ᱟᱨ ᱡᱩᱫᱤ ᱡᱟᱹᱥᱛᱤ ᱜᱮ ᱨᱟᱹᱜᱤ ᱨᱟᱸᱜᱟᱣ ᱯᱮ ᱵᱩᱡᱷᱟᱹᱣᱮᱜᱼᱟ, ᱥᱟᱞᱠᱷᱟᱱ ᱢᱩᱨᱢᱩ ᱵᱤᱨᱳᱫᱷ ᱨᱮ ᱵᱷᱤᱰᱤᱭᱳ ᱵᱮᱱᱟᱣᱮᱫ ᱠᱷᱟᱱ ᱟᱯᱮ ᱟᱸᱴ ᱯᱮ ᱵᱩᱡᱷᱟᱹᱣᱮᱜᱼᱟ, ᱥᱤᱠᱤᱲ ᱯᱮ ᱵᱩᱡᱷᱟᱹᱣᱮᱜᱼᱟ, ᱫᱮᱭᱟ ᱵᱟᱵᱟᱛᱮᱫ ᱯᱮᱭᱟ, ᱮᱱᱠᱷᱟᱱ ᱦᱤᱡᱩᱜ ᱯᱮ, ᱜᱟᱹᱫᱩᱨ ᱠᱟᱯᱮᱭᱟᱹᱧ᱾ ᱪᱮᱫ ᱯᱮ ᱢᱮᱱᱟ, ᱤᱥᱟᱹᱭ ᱦᱚᱲ ᱚᱞᱪᱤᱠᱤ ᱵᱤᱨᱳᱫᱷᱤ ᱤᱫᱤ ᱠᱟᱛᱮ ᱵᱷᱤᱰᱤᱭᱳ ᱪᱮᱫᱟᱜ ᱵᱟᱢ ᱵᱮᱱᱟᱣᱮᱜᱼᱟ? ᱭᱟ, ᱥᱟᱞᱠᱷᱟᱱ ᱢᱩᱨᱢᱩ ᱜᱮ ᱵᱤᱨᱳᱫᱷ ᱠᱮᱫ ᱮ, ᱟᱯᱮᱭᱤᱡ ᱜᱩᱨᱩ ᱜᱮ, ᱟᱯᱮᱭᱤᱡ ᱡᱤᱣᱤᱫ ᱵᱚᱸᱜᱟ ᱜᱮ, ᱱᱩᱭ ᱤᱫᱤ ᱠᱟᱛᱮ ᱟᱯᱮ ᱨᱚᱲ ᱯᱮᱥᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱯᱮ ᱡᱚᱛᱚ ᱜᱮᱯᱮ ᱴᱷᱤᱠᱟᱹ ᱫᱟᱲᱮᱭᱟᱜ ᱠᱟᱱ ᱛᱟᱵᱚᱱᱟ ᱥᱟᱞᱠᱷᱟᱱ ᱢᱩᱨᱢᱩ ᱵᱟᱹᱲᱤᱡ ᱜᱮᱭᱟᱭ, ᱵᱟᱹᱲᱤᱡ ᱜᱮᱭᱟᱭ, ᱠᱷᱟᱨᱟᱯ ᱜᱮᱭᱟᱭ, ᱫᱩᱸᱫᱷᱟᱹ ᱜᱮᱭᱟᱭ, ᱠᱚᱠᱞᱚ ᱜᱮᱭᱟᱭ, ᱛᱷᱚᱛᱞᱚ ᱜᱮᱭᱟᱭ᱾ ᱱᱤᱛᱚᱜ ᱦᱟᱲᱟᱢ ᱤᱫᱤᱜ ᱠᱟᱱᱟ ᱡᱟᱦᱟᱸ ᱞᱮᱠᱟ, ᱦᱟᱛᱟᱝ ᱛᱟᱭ ᱫᱟᱜ ᱪᱟᱵᱟᱭᱮᱱᱟ, ᱵᱩᱫᱷᱤ ᱛᱟᱭ, ᱜᱮᱭᱟᱱ ᱛᱟᱭ ᱟᱸᱡᱮᱫ ᱪᱟᱵᱟᱭᱮᱱᱟ᱾ ᱚᱱᱟ ᱛᱮᱜᱮ ᱚᱞᱪᱤᱠᱤ ᱦᱚᱸ ᱵᱟᱭ ᱩᱨᱩᱢᱮᱜᱼᱟ᱾ ᱱᱤᱛᱚᱜ ᱜᱩᱨᱩ ᱜᱚᱢᱠᱮ ᱦᱚᱸ ᱚᱯᱚᱢᱟᱱᱮ ᱛᱟᱨᱟᱭ ᱠᱟᱱᱟᱭ᱾ ᱱᱤᱛᱚᱜ ᱜᱩᱨᱩ ᱜᱚᱢᱠᱮ ᱦᱚᱸᱭ ᱚᱯᱚᱢᱟᱱ ᱛᱟᱨᱟ ᱠᱟᱭ ᱠᱟᱱᱟ᱾ ᱟᱯᱮ ᱵᱷᱤᱰᱤᱭᱳ ᱨᱮ ᱯᱩᱥᱴᱟᱹᱣ ᱥᱟᱺᱦᱤᱡ ᱟᱸᱡᱚᱢ ᱛᱟᱵᱚᱱ ᱯᱮ᱾ ᱡᱟᱦᱟᱸ ᱛᱤᱱᱟᱹᱜ ᱜᱮ ᱟᱡᱟᱜ ᱵᱷᱤᱰᱤᱭᱳ ᱥᱟᱢᱟᱝ ᱛᱮ ᱦᱤᱡᱩᱜ ᱠᱟᱱᱟ, ᱚᱱᱟᱨᱮ ᱱᱚᱝᱠᱟᱱᱟᱜ ᱠᱟᱛᱷᱟᱭ ᱯᱟᱹᱜᱩᱨᱮᱫ ᱫᱚ, ᱱᱚᱝᱠᱟᱱᱟᱜ ᱠᱟᱛᱷᱟᱭ ᱵᱷᱟᱥᱚᱬᱮᱫ ᱫᱚ, ᱡᱟᱦᱟᱸ ᱫᱚ ᱟᱸᱡᱚᱢ ᱠᱟᱛᱮ ᱡᱟᱹᱯᱤᱫ ᱜᱮ ᱵᱟᱝ ᱦᱤᱡᱩᱜ ᱛᱟᱯᱮᱭᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱥᱟᱞᱠᱷᱟᱱ ᱢᱩᱨᱢᱩ ᱫᱚ ᱟᱡᱟᱜ ᱢᱤᱫᱴᱟᱝ ᱦᱚᱨ ᱠᱞᱤᱭᱟᱨ ᱞᱟᱹᱜᱤᱫ ᱛᱮ, ᱵᱷᱳᱴ ᱡᱩᱢᱤᱫ ᱧᱟᱢ ᱞᱟᱹᱜᱤᱫ ᱛᱮ ᱱᱩᱭ ᱫᱚ ᱵᱟᱹᱭᱨᱤ ᱥᱟᱞᱟᱜ ᱠᱚᱦᱚᱸᱭ ᱯᱮᱲᱟᱜ ᱜᱮᱭᱟ ᱟᱨ ᱵᱤᱨᱳᱫᱷᱤ ᱠᱚᱦᱚᱸ ᱟᱡ ᱮ ᱟᱯᱱᱟᱨ ᱠᱚᱜᱮᱭᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱥᱟᱞᱠᱷᱟᱱ ᱢᱩᱨᱢᱩᱣᱟᱜ ᱪᱟᱝᱲᱟ ᱟᱞᱟᱝ ᱠᱟᱛᱷᱟ ᱛᱮ ᱟᱞᱚᱯᱮ ᱯᱟᱹᱛᱭᱟᱹᱜᱼᱟ᱾ ᱦᱚᱸ, ᱯᱟᱹᱛᱭᱟᱹᱜ ᱯᱮ, ᱢᱮᱱᱠᱷᱟᱱ ᱟᱡᱟᱜ ᱠᱟᱛᱷᱟ ᱟᱸᱡᱚᱢ ᱵᱟᱲᱟ ᱠᱟᱛᱮ ᱟᱯᱮ ᱦᱚᱸ ᱛᱩᱞᱠᱷᱤ ᱛᱚᱞᱟᱥ ᱛᱟᱵᱚᱱ ᱯᱮ, ᱟᱹᱱᱤ ᱵᱷᱟᱹᱵᱤ ᱩᱭᱦᱟᱹᱨ ᱟᱹᱪᱩᱨ ᱛᱟᱵᱚᱱ ᱯᱮ᱾ ᱤᱱᱟᱹ ᱯᱚᱨᱮ ᱵᱮᱥᱟᱜ ᱨᱮᱫᱚ ᱥᱟᱨᱦᱟᱣ ᱛᱟᱵᱚᱱ ᱯᱮ ᱟᱨ ᱵᱟᱹᱲᱤᱡᱟᱜ ᱨᱮᱫᱚ ᱵᱤᱨᱳᱫᱷ ᱛᱟᱵᱚᱱ ᱯᱮ᱾ ᱡᱩᱫᱤ ᱥᱟᱶᱨᱮ ᱟᱡ ᱥᱩᱨ ᱨᱮᱯᱮ ᱛᱟᱦᱮᱱᱟ, ᱩᱱ ᱡᱚᱦᱚᱜ ᱴᱟᱴᱠᱟ ᱪᱮᱴᱟᱜ ᱜᱚᱫ ᱠᱟᱭ ᱯᱮ ᱥᱟᱞᱠᱷᱟᱱ ᱢᱩᱨᱢᱩ᱾ ᱛᱮᱦᱮᱧ ᱩᱱᱟᱹᱜ ᱥᱤᱠᱠᱷᱤᱛᱟᱱ ᱦᱚᱲ, ᱩᱱᱟᱹᱜ ᱜᱮᱭᱟᱱᱤ ᱦᱚᱲ ᱛᱮᱦᱮᱧ ᱱᱚᱝᱠᱟᱱ ᱠᱟᱛᱷᱟᱭ ᱨᱚᱲ ᱫᱟᱲᱮᱭᱟᱜ ᱠᱟᱱᱟ᱾ ᱜᱩᱨᱩ ᱜᱚᱢᱠᱮ ᱦᱚᱸ ᱚᱯᱚᱢᱟᱱ ᱫᱟᱲᱮᱭᱟᱜ ᱠᱟᱱᱟ, ᱚᱞᱪᱤᱠᱤ ᱦᱚᱸ ᱱᱤᱥᱲᱟᱹᱣ ᱫᱟᱲᱮᱭᱟᱜ ᱠᱟᱱᱟ, ᱟᱵᱚ ᱥᱟᱶᱛᱟ ᱥᱚᱢᱟᱡᱽ ᱦᱚᱸᱭ ᱥᱚᱞᱚ ᱵᱚᱠᱚᱜ ᱛᱟᱨᱟ ᱠᱟᱜ ᱠᱟᱱᱟ᱾ ᱛᱮᱦᱮᱧ ᱡᱩᱫᱤ ᱩᱱᱟᱹᱜ ᱵᱤᱨᱳᱫᱷ ᱨᱮᱱᱟᱜ ᱟᱢᱟᱜ ᱢᱮᱱᱟᱜ ᱟᱠᱟᱫ ᱛᱟᱢ ᱠᱷᱟᱱ ᱚᱞᱪᱤᱠᱤ, ᱮᱱᱠᱷᱟᱱ ᱥᱟᱶᱛᱟ ᱥᱚᱢᱟᱡᱽ ᱡᱟᱹᱛᱤ ᱫᱷᱚᱨᱚᱢ ᱨᱮ ᱡᱟᱦᱟᱸ ᱪᱚᱰᱚᱨ ᱦᱟᱺᱰᱤ ᱨᱮᱱᱟᱜ ᱠᱟᱛᱷᱟ ᱟᱢ ᱥᱟᱨᱟ ᱠᱷᱟᱱᱮᱢ ᱨᱚᱲᱟ, ᱦᱟᱺᱰᱤ ᱜᱮ, ᱦᱟᱺᱰᱤ ᱜᱮ, ᱦᱟᱺᱰᱤ ᱜᱮ, ᱦᱟᱺᱰᱤ ᱜᱮ᱾ ᱛᱚᱵᱮ ᱦᱟᱺᱰᱤ ᱟᱢ ᱟᱞᱚᱢ ᱧᱩᱭᱟ, ᱪᱮᱫ ᱪᱤᱠᱟᱹᱭᱮᱱᱟ? ᱡᱟᱦᱟᱸ ᱨᱮ ᱪᱚᱰᱚᱨ ᱦᱚᱪᱚ ᱟᱠᱚ ᱢᱮ, ᱵᱷᱤᱛᱟᱹᱨ ᱨᱮ ᱪᱚᱰᱚᱨ ᱦᱚᱪᱚ ᱟᱠᱚ ᱢᱮ, ᱪᱮᱫᱟᱜ ᱫᱟᱜ ᱮᱢ ᱥᱟᱢᱟᱝ ᱦᱚᱪᱚᱭᱮᱫ ᱠᱚᱣᱟ? ᱛᱚᱵᱮ ᱱᱚᱣᱟ ᱟᱢᱟᱜ ᱠᱟᱹᱢᱤ ᱠᱚ ᱧᱮᱞ ᱠᱟᱛᱮ ᱟᱢᱟᱜ ᱩᱭᱦᱟᱹᱨ ᱰᱟᱦᱟᱨ ᱫᱚ ᱱᱚᱣᱟ ᱜᱤᱧ ᱧᱮᱧᱟᱢ ᱛᱟᱢᱟ, ᱟᱢ ᱫᱚ ᱫᱷᱤᱱᱟᱹᱝ ᱫᱚ ᱵᱟᱝ ᱜᱟᱯᱟᱱ ᱥᱟᱹᱜᱟᱹᱭ ᱨᱮᱦᱚᱸᱢ ᱥᱟᱹᱜᱟᱹᱭ ᱦᱚᱪᱚ ᱠᱚᱣᱟ᱾ ᱨᱮᱡᱟᱞᱴ ᱢᱟ ᱚᱱᱟ ᱜᱮ ᱧᱟᱢᱚᱜᱼᱟ, ᱡᱟᱦᱟᱸ ᱫᱚ ᱜᱤᱫᱽᱨᱟᱹᱭ ᱡᱟᱱᱟᱢ ᱮᱱᱟ, ᱱᱚᱣᱟ ᱜᱮ ᱴᱷᱤᱠᱟ᱾ ᱟᱨ ᱯᱮᱲᱟ ᱪᱮᱫᱟᱜ ᱮᱢ ᱥᱟᱸᱜᱮ ᱠᱚᱣᱟ, ᱱᱚᱣᱟᱢ ᱩᱭᱦᱟᱹᱨᱟ᱾ ᱥᱟᱞᱠᱷᱟᱱ ᱢᱩᱨᱢᱩ, ᱟᱢ ᱡᱩᱫᱤ ᱟᱞᱮ ᱟᱹᱛᱩ ᱨᱤᱱᱤᱡ ᱮᱢ ᱦᱩᱭ ᱠᱚᱜᱼᱟ, ᱱᱚᱝᱠᱟ ᱞᱟᱝ ᱪᱮᱴᱟᱜ ᱠᱮᱢᱟ ᱥᱮ, ᱫᱤᱱ ᱵᱮᱲᱟ ᱦᱚᱸ ᱵᱟᱜᱽ ᱡᱩᱞᱩ ᱞᱟᱝ ᱧᱮᱧᱟᱢ ᱦᱚᱪᱚ ᱢᱮᱭᱟ᱾ ᱛᱚᱵᱮ ᱡᱟᱦᱟᱸᱭ ᱵᱤᱨᱳᱫᱷᱤ ᱠᱚ ᱤᱧ ᱤᱫᱤ ᱠᱟᱛᱮ, ᱡᱟᱦᱟᱸᱭ ᱵᱚᱭᱦᱟ ᱠᱚ, ᱡᱟᱦᱟᱸᱭ ᱜᱚᱢᱠᱮ ᱠᱚ ᱤᱧ ᱤᱫᱤ ᱠᱟᱛᱮ ᱵᱤᱨᱳᱫᱷ ᱨᱮᱱᱟᱜ ᱠᱟᱛᱷᱟ ᱢᱮᱱᱟᱜ ᱟᱠᱟᱫ ᱛᱟᱯᱮᱭᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱯᱮ ᱢᱮᱱᱮᱫ ᱛᱟᱵᱚᱱᱟ, ᱦᱳᱣᱟᱴᱥᱮᱯ ᱨᱮ ᱦᱟᱱᱟ ᱱᱟᱣᱟ ᱠᱟᱛᱷᱟ ᱯᱮ ᱨᱚᱲᱮᱫ ᱛᱟᱵᱚᱱᱟ, ᱛᱚᱵᱮ ᱟᱯᱮ ᱩᱭᱦᱟᱹᱨ ᱧᱚᱜ ᱛᱟᱵᱚᱱ ᱯᱮ᱾ ᱥᱟᱞᱠᱷᱟᱱ ᱢᱩᱨᱢᱩᱭ ᱫᱷᱚᱢᱠᱟᱣᱮᱫ ᱠᱟᱱᱟ ᱢᱟᱱᱮ ᱟᱯᱮ ᱦᱚᱸ ᱵᱟᱹᱧ ᱟᱲᱟᱜ ᱯᱮᱭᱟ᱾ ᱚᱞᱪᱤᱠᱤ ᱯᱮ ᱵᱤᱨᱳᱫᱷᱮᱜᱼᱟ ᱢᱟᱱᱮ, ᱜᱩᱨᱩ ᱜᱚᱢᱠᱮ ᱯᱮ ᱚᱯᱚᱢᱟᱱᱮᱭᱟ ᱢᱟᱱᱮ ᱪᱮᱫ ᱠᱟᱱᱟ? ᱥᱟᱞᱠᱷᱟᱱ ᱢᱩᱨᱢᱩ ᱫᱚ ᱪᱤᱞᱤ ᱠᱟᱱᱟ? ᱦᱤᱡᱩᱜ ᱢᱟᱥᱮ ᱥᱟᱞᱠᱷᱟᱱ ᱢᱩᱨᱢᱩ, ᱤᱧᱟᱹᱜ ᱱᱚᱢᱵᱚᱨ ᱨᱮ ᱯᱷᱳᱱ ᱢᱟᱥᱮ᱾ ᱥᱟᱞᱠᱷᱟᱱ ᱢᱩᱨᱢᱩᱧ ᱯᱷᱳᱱ ᱟᱭ ᱠᱷᱟᱱ ᱢᱟ ᱨᱤᱥᱤᱵᱷ ᱜᱮ ᱵᱟᱭ ᱨᱤᱥᱤᱵᱷᱟ᱾ ᱡᱟᱦᱟᱸᱭ ᱠᱚᱣᱟᱜ ᱩᱱᱟᱹᱜ ᱦᱤᱢᱢᱚᱛ ᱢᱮᱱᱟᱜ ᱟᱠᱟᱫ ᱠᱷᱟᱱ, ᱤᱧ ᱥᱟᱞᱟᱜ ᱨᱚᱯᱚᱲ ᱥᱟᱱᱟᱭᱮᱫ ᱯᱮ ᱠᱷᱟᱱ, ᱤᱧ ᱥᱟᱞᱟᱜ ᱛᱮᱠᱷᱨᱟᱣ ᱥᱟᱱᱟᱭᱮᱫ ᱯᱮ ᱠᱷᱟᱱ, ᱢᱟᱲᱟᱝ ᱨᱮ, ᱞᱟᱦᱟᱨᱮ ᱥᱟᱞᱠᱷᱟᱱ ᱢᱩᱨᱢᱩᱣᱟᱜ ᱠᱟᱛᱷᱟ ᱩᱭᱦᱟᱹᱨ ᱟᱹᱪᱩᱨ ᱯᱮ᱾ ᱤᱱᱟᱹ ᱯᱚᱨᱮ ᱤᱧᱟᱹᱜ ᱠᱚᱢᱮᱱᱴ ᱵᱚᱠᱥ ᱨᱮ ᱟᱯᱮᱭᱟᱜ ᱩᱭᱦᱟᱹᱨ ᱵᱤᱪᱟᱹᱨ ᱯᱮ ᱥᱟᱢᱟᱝᱟ ᱟᱨ ᱤᱧᱟᱹᱜ ᱣᱟᱴᱥᱟᱯ ᱨᱮ ᱦᱟᱱᱟ ᱱᱟᱣᱟ ᱠᱟᱛᱷᱟ ᱯᱮ ᱯᱟᱹᱜᱩᱨᱟ᱾ ᱡᱟᱦᱟᱸ ᱯᱮ ᱢᱤᱛᱟᱹᱧ ᱠᱟᱱᱟ ᱤᱧ ᱧᱩᱛᱩᱢ ᱛᱮ FIR, ᱛᱚᱵᱮ ᱟᱯᱮ ᱦᱚᱸ ᱦᱩᱸᱥᱤᱭᱟᱹᱨᱚᱜ ᱯᱮ᱾ ᱡᱩᱫᱤ ᱢᱤᱫᱴᱟᱝ ᱠᱟᱛᱷᱟ ᱯᱮ ᱢᱮᱱ ᱵᱟᱹᱲᱛᱤ ᱟᱠᱟᱜᱼᱟ, ᱟᱯᱮ ᱧᱩᱛᱩᱢ ᱨᱮᱦᱚᱸ FIR ᱦᱩᱭᱩᱜᱼᱟ᱾ ᱫᱷᱚᱢᱠᱟᱣ ᱟᱞᱚᱯᱮ ᱮᱢᱚᱜᱼᱟ, ᱫᱷᱚᱢᱠᱤ ᱟᱞᱚᱯᱮ ᱮᱢᱚᱜᱼᱟ᱾ ᱥᱟᱞᱠᱷᱟᱱ ᱢᱩᱨᱢᱩ ᱦᱚᱸᱭ ᱦᱚᱲ ᱠᱟᱱ ᱜᱮᱭᱟ, ᱤᱧ ᱦᱚᱸᱧ ᱦᱚᱲ ᱠᱟᱱ ᱜᱮᱭᱟ᱾ ᱛᱚ ᱵᱟᱹᱲᱤᱡ ᱨᱮᱫᱚ ᱱᱮᱛᱟ ᱦᱩᱭᱩᱜ, ᱥᱮᱛᱟ ᱦᱩᱭᱩᱜ, ᱪᱷᱟᱲ ᱵᱚᱱᱟᱭ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱥᱟᱞᱠᱷᱟᱱ ᱢᱩᱨᱢᱩ ᱪᱟᱝᱲᱟ ᱟᱞᱟᱝ ᱠᱟᱛᱷᱟ ᱟᱞᱚᱯᱮ ᱯᱟᱹᱛᱭᱟᱹᱣᱟ᱾ ᱩᱱᱤ ᱫᱚ ᱚᱱᱠᱟᱱ ᱰᱟᱦᱟᱨ ᱛᱮ ᱤᱫᱤ ᱵᱚᱱᱟᱭ, ᱡᱚᱛᱚ ᱜᱮ ᱢᱮᱱᱟᱭ ᱱᱚᱣᱟ ᱫᱚ ᱯᱞᱮᱱ ᱰᱟᱦᱟᱨ ᱠᱟᱱᱟ, ᱱᱚᱣᱟ ᱫᱚ ᱥᱚᱨᱠᱟᱨ ᱥᱚᱲᱚᱠ ᱠᱟᱱᱟ, ᱱᱚᱣᱟ ᱫᱚ ᱪᱤᱠᱟᱹᱲ ᱰᱟᱦᱟᱨ ᱠᱟᱱᱟ᱾ ᱡᱟᱦᱟᱸ ᱨᱮ ᱪᱤᱠᱟᱹᱲ ᱪᱤᱠᱟᱹᱲ ᱪᱤᱠᱤᱡ ᱦᱚᱴᱚ ᱠᱟᱢᱟᱭ, ᱩᱱᱤ ᱥᱟᱞᱠᱷᱟᱱ ᱢᱩᱨᱢᱩ ᱫᱚ ᱟᱹᱰᱤ ᱡᱤᱞᱤᱧ ᱮᱢ ᱢᱟᱲᱟᱝ ᱠᱚᱜᱼᱟ, ᱟᱢ ᱫᱚ ᱚᱸᱰᱮ ᱜᱮᱢ ᱛᱷᱟᱹᱞᱤ ᱠᱚᱜᱼᱟ᱾ ᱛᱚᱵᱮ ᱥᱟᱞᱠᱷᱟᱱ ᱢᱩᱨᱢᱩ ᱢᱤᱫᱴᱟᱝ ᱱᱮᱛᱟ ᱠᱟᱱᱟᱭ, ᱢᱤᱫᱴᱟᱝ ᱟᱹᱰᱤ ᱢᱟᱨᱟᱝ ᱥᱮᱛᱟ ᱠᱟᱱᱟᱭ, ᱵᱟᱞᱚᱜ ᱟᱠᱟᱱᱟᱭ᱾ ᱱᱚᱣᱟ ᱦᱟᱲᱟᱢ ᱵᱚᱭᱮᱥ ᱨᱮ ᱵᱩᱫᱷᱤ ᱵᱟᱭ ᱠᱟᱹᱢᱤ ᱠᱟᱱᱟ᱾ ᱛᱚᱵᱮ ᱱᱩᱭᱟᱜ ᱵᱩᱫᱷᱤ ᱛᱮ ᱟᱞᱚᱯᱮ ᱵᱩᱫᱷᱤᱜ ᱛᱟᱵᱚᱱᱟ᱾ ᱟᱨ ᱡᱮ ᱡᱟᱦᱟᱸᱭ ᱢᱮᱱᱟ, ᱚᱱᱟ ᱠᱚ ᱟᱸᱡᱚᱢ ᱵᱟᱲᱟ ᱠᱟᱛᱮ ᱟᱹᱱᱤ ᱵᱷᱟᱹᱵᱤ ᱩᱭᱦᱟᱹᱨ ᱟᱹᱪᱩᱨ ᱛᱟᱵᱚᱱ ᱯᱮ᱾ ᱤᱱᱟᱹ ᱯᱚᱨᱮ ᱟᱯᱮ ᱦᱚᱸ ᱠᱟᱹᱢᱤ ᱯᱮ, ᱟᱯᱮ ᱦᱚᱸ ᱦᱟᱛᱟᱝ ᱢᱮᱱᱟᱜ ᱛᱟᱯᱮᱭᱟ, ᱟᱯᱮᱭᱟᱜ ᱦᱚᱸ ᱵᱩᱫᱷᱤ ᱫᱤᱥᱟᱹ ᱢᱮᱱᱟᱜ ᱟᱠᱟᱫ ᱛᱟᱯᱮᱭᱟ, ᱵᱷᱩᱞ ᱵᱟᱹᱲᱤᱡ ᱥᱟᱞᱟ ᱵᱟᱪᱷᱟᱣ ᱨᱮᱱᱟᱜ ᱩᱭᱦᱟᱹᱨ ᱫᱟᱲᱮ ᱢᱮᱱᱟᱜ ᱟᱠᱟᱫ ᱛᱟᱯᱮᱭᱟ᱾ ᱚᱱᱟᱛᱮ ᱩᱭᱦᱟᱹᱨ ᱧᱚᱜ ᱠᱟᱛᱮ ᱠᱟᱹᱢᱤ ᱛᱟᱵᱚᱱ ᱯᱮ᱾ ᱛᱚᱵᱮ ᱤᱧ ᱫᱚ ᱱᱚᱣᱟ ᱯᱩᱥᱴᱟᱹᱣ ᱥᱟᱺᱦᱤᱡ ᱟᱨᱦᱚᱸ ᱫᱚᱦᱲᱟ ᱛᱤᱧ ᱢᱮᱱᱟ, ᱥᱟᱞᱠᱷᱟᱱ ᱥᱩᱭᱟᱹ ᱜᱮ ᱪᱤᱠᱤ ᱵᱟᱹᱭᱨᱤ ᱫᱷᱚᱨᱚᱢ ᱜᱟᱱᱰᱟᱨ ᱫᱚ᱾ ᱥᱟᱞᱠᱷᱟᱱ ᱥᱩᱭᱟᱹ ᱜᱮ ᱪᱤᱠᱤ ᱵᱟᱹᱭᱨᱤ ᱫᱷᱚᱨᱚᱢ ᱜᱟᱱᱰᱟᱨ ᱫᱚ᱾ ᱡᱚᱦᱟᱨ᱾